ᱮᱱᱮᱡ ᱥᱮᱨᱮᱧ ᱢᱮᱱᱟᱜ ᱟᱠᱟᱫ, ᱫᱷᱚᱨᱚᱢ ᱟᱠᱷᱲᱟ ᱨᱮ ᱫᱩᱯᱲᱩᱵ ᱢᱮᱱᱟᱜ ᱟᱠᱟᱫ, ᱛᱮᱦᱮᱧ ᱫᱚ ᱟᱹᱛᱩ ᱫᱤᱥᱚᱢ ᱨᱮᱜᱮ ᱱᱚᱣᱟ ᱫᱚ ᱵᱟᱧᱪᱟᱣ ᱢᱮᱱᱟᱜ ᱟᱠᱟᱫ᱾ ᱟᱨ ᱡᱟᱦᱟᱸᱭ ᱟᱹᱛᱩ ᱫᱤᱥᱚᱢ ᱵᱟᱹᱜᱤ ᱠᱟᱛᱮᱫ ᱥᱟᱺᱜᱤᱧ ᱫᱤᱥᱚᱢ ᱛᱮᱵᱚ ᱪᱟᱞᱟᱣ ᱮᱱᱟ, ᱵᱟᱡᱟᱨ ᱫᱤᱥᱚᱢ ᱛᱮᱵᱚ ᱪᱟᱞᱟᱣ ᱮᱱᱟ, ᱢᱮᱱᱠᱷᱟᱱ ᱡᱚᱛᱚᱣᱟᱜ ᱵᱚᱱ ᱟᱫ ᱜᱤᱰᱤ ᱦᱚᱴᱚ ᱟᱠᱟᱫ᱾ ᱢᱮᱱᱠᱷᱟᱱ ᱪᱮᱫ ᱦᱚᱸ ᱵᱟᱝ ᱠᱟᱱᱟ᱾ ᱛᱮᱦᱮᱧ ᱟᱥᱮᱠᱟ ᱫᱚᱲᱦᱟ ᱛᱮ ᱩᱭᱦᱟᱹᱨ ᱨᱩᱣᱟᱹᱲ ᱟᱵᱚᱱ ᱠᱟᱱᱟᱭ᱾ ᱢᱟ ᱥᱟᱱᱟᱢ ᱠᱚ ᱪᱤᱨᱜᱟᱹᱞᱚᱜ ᱢᱟ ᱟᱨ ᱫᱮᱞᱟ ᱱᱚᱣᱟ ᱥᱟᱶᱛᱟ ᱵᱟᱧᱪᱟᱣ ᱨᱮ ᱥᱟᱱᱟᱢ ᱠᱚ ᱡᱟᱦᱟᱸ ᱜᱮᱵᱚᱱ ᱵᱟᱹᱲᱤᱡ ᱟᱠᱟᱫ, ᱫᱮᱞᱟ ᱵᱚᱱ ᱫᱚᱲᱦᱟ ᱛᱮ ᱟᱹᱛᱩ ᱟᱠᱷᱲᱟ ᱵᱚᱱ ᱜᱚᱢᱦᱮᱲ ᱨᱩᱣᱟᱹᱲᱟ, ᱟᱹᱛᱩ ᱨᱮᱭᱟᱜ ᱫᱷᱚᱨᱚᱢ ᱟᱠᱷᱲᱟ ᱨᱮ ᱡᱩᱢᱤᱫ ᱵᱚᱱ ᱟᱹᱜᱩᱭᱟ᱾ ᱮᱱᱠᱷᱟᱱ ᱯᱟᱞᱮ ᱟᱹᱰᱤ ᱥᱩᱨ ᱫᱤᱱ ᱨᱮ ᱟᱵᱚ ᱡᱟᱦᱟᱸ ᱵᱚᱱ ᱩᱭᱦᱟᱹᱨ ᱟᱠᱟᱫ, ᱡᱟᱹᱛᱤ ᱵᱟᱨᱟᱝ ᱫᱷᱚᱨᱚᱢ ᱵᱟᱧᱪᱟᱣ, ᱡᱟᱹᱛᱤ ᱵᱟᱧᱪᱟᱣ, ᱚᱞ ᱪᱤᱠᱤ ᱞᱟᱦᱟ, ᱡᱚᱛᱚ ᱞᱮᱠᱟᱱᱟᱜ ᱠᱟᱹᱢᱤ ᱜᱮ ᱯᱟᱞᱮ ᱟᱹᱰᱤ ᱥᱩᱨ ᱫᱤᱱ ᱨᱮ ᱵᱚᱱ ᱜᱮᱞᱮ ᱵᱤᱞᱤ ᱦᱚᱪᱚ ᱫᱟᱲᱮᱭᱟᱜᱼᱟ᱾ ᱟᱫᱚ ᱢᱟ ᱮᱱᱠᱷᱟᱱ ᱛᱮᱦᱮᱧᱟᱜ ᱱᱚᱣᱟ ᱢᱩᱪᱟᱹᱫ ᱢᱟᱦᱟ ᱨᱮ, ᱢᱩᱪᱟᱹᱫ ᱚᱠᱛᱚ ᱨᱮ ᱟᱨ ᱢᱤᱫᱴᱟᱝ ᱟᱵᱚᱨᱤᱱ ᱥᱟᱶᱛᱟ ᱥᱩᱥᱟᱹᱨᱤᱭᱟᱹ ᱞᱤᱧ ᱱᱮᱦᱚᱨᱮᱭᱟ, ᱱᱩᱭ ᱫᱚ ᱢᱟᱨᱟᱝ ᱵᱩᱨᱩ ᱢᱟᱹᱡᱷᱤ ᱦᱚᱯᱚᱱ ᱢᱟᱱᱚᱛᱟᱱ ᱠᱟᱥᱤᱱᱟᱛᱷ ᱦᱮᱢᱵᱨᱚᱢ ᱜᱚᱢᱠᱮ, ᱱᱩᱠᱤᱱ ᱦᱚᱸ ᱟᱵᱚ ᱠᱚ ᱛᱟᱞᱟᱨᱮ ᱟᱹᱰᱤ ᱠᱷᱟᱴᱚ ᱢᱚᱪᱟᱛᱮ ᱟᱵᱚᱣᱟᱜ ᱡᱟᱹᱛᱤ ᱫᱷᱚᱨᱚᱢ ᱥᱟᱶᱛᱟ ᱵᱟᱧᱪᱟᱣ ᱞᱟᱹᱜᱤᱫ ᱠᱤᱪᱷᱤ ᱠᱟᱛᱷᱟ ᱠᱤᱱ ᱞᱟᱹᱭ ᱥᱚᱫᱚᱨ ᱟᱵᱚᱱᱟ᱾ ᱛᱮᱦᱮᱧᱟᱜ ᱱᱚᱣᱟ ᱟᱥᱮᱠᱟ ᱵᱷᱚᱵᱚᱱ ᱨᱮ ᱱᱚᱣᱟ ᱢᱚᱧᱪ ᱨᱮ ᱫᱩᱲᱩᱵ ᱟᱠᱟᱱ ᱡᱚᱛᱚ ᱯᱟᱨᱜᱟᱱᱟ ᱢᱟᱹᱡᱷᱤ ᱜᱚᱢᱠᱮ ᱠᱷᱚᱱ ᱮᱦᱚᱵ ᱠᱟᱛᱮ ᱮᱠᱥ ᱮᱢᱮᱞᱮ ᱠᱚ ᱟᱨ ᱱᱚᱣᱟ ᱟᱥᱮᱠᱟ ᱨᱮᱱ ᱥᱚᱵᱷᱟᱯᱚᱛᱤ ᱢᱚᱦᱳᱫᱚᱭ ᱛᱤᱠᱤᱱ, ᱥᱮᱠᱨᱮᱴᱟᱨᱤ ᱢᱚᱦᱳᱫᱚᱭ ᱛᱤᱠᱤᱱ ᱟᱨ ᱥᱟᱢᱱᱟ ᱨᱮ ᱫᱩᱲᱩᱵ ᱟᱠᱟᱱ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱡᱚᱦᱟᱨ᱾ ᱡᱟᱦᱳ, ᱟᱹᱰᱤ ᱫᱷᱚᱱᱭᱚᱵᱟᱫ ᱞᱤᱧ ᱮᱢᱟ ᱠᱤᱱᱟ ᱯᱨᱮᱥᱤᱰᱮᱱᱴ ᱢᱚᱱᱳᱨᱚᱧᱡᱚᱱ ᱵᱟᱹᱵᱩ ᱛᱤᱠᱤᱱ, ᱩᱱᱠᱤᱱ ᱟᱹᱞᱤᱧ ᱵᱟᱨ ᱯᱚᱫ ᱨᱚᱲ ᱨᱮᱱᱟᱜ ᱪᱟᱱᱥ ᱠᱤᱱ ᱮᱢ ᱟᱠᱟᱫ ᱞᱤᱧᱟ᱾ ᱟᱨ ᱟᱹᱠᱤᱱ ᱥᱮᱫ ᱠᱷᱚᱱ ᱦᱚᱸ ᱱᱮᱦᱚᱨ ᱛᱟᱦᱮᱸ ᱠᱟᱱᱟ, ᱮᱱᱟᱝᱟᱜ ᱯᱷᱟᱥᱴ ᱥᱮᱥᱚᱱ ᱨᱮ ᱡᱟᱦᱟᱸ ᱯᱨᱳᱜᱨᱟᱢ ᱛᱟᱦᱮᱸ ᱠᱟᱱᱟ, ᱚᱱᱟᱨᱮ ᱟᱵᱚᱨᱮᱱ ᱱᱚᱣᱟ ᱳᱰᱤᱥᱟ ᱥᱚᱨᱠᱟᱨ ᱨᱮᱱ ᱢᱟᱱᱛᱟᱱ ᱨᱟᱡᱚᱥᱣᱚ ᱢᱚᱱᱛᱨᱤ ᱥᱨᱤᱡᱩᱠᱛᱚ ᱥᱩᱫᱟᱢ ᱢᱟᱨᱰᱤ ᱛᱤᱠᱤᱱ ᱦᱚᱸ ᱥᱟᱶᱛᱮ ᱟᱹᱜᱩ ᱛᱟᱨᱟ ᱵᱟᱠᱷᱨᱟ᱾ ᱤᱠᱷᱟᱹᱡ ᱢᱚᱱᱛᱨᱤ ᱛᱤᱠᱤᱱᱟᱜ ᱛᱮᱦᱮᱧ ᱟᱹᱰᱤᱜᱮ ᱠᱟᱨᱡᱚᱠᱨᱚᱢ ᱛᱟᱦᱮᱸ ᱠᱟᱱᱟ, ᱛᱚ ᱟᱵᱚ ᱵᱟᱠᱷᱨᱟ ᱟᱹᱰᱤ ᱨᱟᱹᱥᱠᱟᱹ ᱨᱮᱱᱟᱜ ᱠᱟᱛᱷᱟ, ᱢᱚᱱᱛᱨᱤ ᱛᱤᱠᱤᱱ ᱢᱮᱥᱮᱡᱽ ᱠᱤᱱ ᱵᱷᱮᱡᱟ ᱟᱠᱟᱫᱼᱟ ᱡᱮ ᱡᱮᱦᱮᱛᱩ ᱟᱹᱠᱤᱱ ᱱᱚᱣᱟ ᱳᱰᱤᱥᱟ ᱥᱚᱨᱠᱟᱨ ᱨᱮᱱ ᱥᱤᱠᱠᱷᱟ ᱢᱚᱱᱛᱨᱤ ᱦᱚᱸ ᱢᱮᱱᱟᱜ ᱠᱤᱱᱟ ᱟᱨ ᱳᱰᱤᱥᱟ ᱥᱚᱨᱠᱟᱨ ᱨᱮᱱ ᱨᱮᱵᱷᱤᱱᱤᱭᱩ ᱢᱚᱱᱛᱨᱤ ᱢᱮᱱᱟᱜ ᱠᱤᱱᱟ, ᱩᱱᱠᱤᱱ ᱠᱤᱱ ᱢᱮᱱ ᱟᱠᱟᱫᱼᱟ ᱡᱮ ᱟᱵᱚ ᱱᱚᱣᱟ ᱥᱟᱱᱛᱟᱲ ᱥᱚᱢᱟᱡᱽ ᱨᱮᱱᱟᱜ ᱡᱟᱦᱟᱸ ᱛᱤᱱᱟᱹᱜ ᱜᱮ ᱥᱚᱨᱠᱟᱨ ᱴᱷᱮᱱ ᱠᱟᱹᱢᱤ ᱠᱚ ᱢᱮᱱᱟᱜᱼᱟ, ᱟᱹᱠᱤᱱ ᱢᱮᱱᱟᱜ ᱠᱤᱱ ᱵᱷᱤᱛᱤᱨ ᱨᱮ ᱟᱹᱠᱤᱱ ᱥᱟᱞᱟᱜ ᱜᱟᱞᱢᱟᱨᱟᱣ ᱠᱟᱛᱮ ᱚᱱᱟ ᱠᱟᱹᱢᱤ ᱠᱚ ᱪᱮᱫ ᱞᱮᱠᱟ ᱵᱚᱱ ᱢᱟᱲᱟᱝᱟ, ᱚᱱᱟ ᱞᱟᱹᱜᱤᱫ ᱦᱚᱸ ᱢᱤᱫᱴᱤᱡ ᱯᱨᱚᱛᱤᱥᱨᱩᱛᱤ ᱞᱮᱠᱟ ᱠᱤᱱ ᱮᱢ ᱟᱠᱟᱫᱼᱟ᱾ ᱟᱨ ᱵᱟᱹᱠᱤᱱ ᱦᱮᱡ ᱫᱟᱲᱮ ᱟᱠᱟᱱ ᱠᱷᱟᱹᱛᱤᱨ ᱛᱮ ᱛᱮᱦᱮᱧ ᱟᱹᱰᱤ ᱫᱩᱠ ᱠᱤᱱ ᱵᱩᱡᱷᱟᱹᱣ ᱟᱠᱟᱫᱼᱟ ᱟᱨ ᱦᱤᱡᱩᱜ ᱠᱟᱱ ᱫᱤᱱ ᱨᱮ ᱱᱟᱜ ᱠᱤᱱ ᱦᱤᱡᱩᱜ ᱜᱮᱭᱟ ᱱᱤᱥᱪᱤᱱᱛᱚ ᱵᱷᱟᱵᱮ ᱨᱮ᱾ ᱡᱟᱦᱳ, ᱰᱚᱠᱴᱚᱨ ᱫᱮᱵᱟᱥᱤᱥ ᱢᱟᱨᱟᱱᱰᱤ ᱛᱤᱠᱤᱱ, ᱩᱱᱠᱤᱱ ᱦᱚᱸ ᱟᱹᱰᱤ ᱜᱟᱱ ᱥᱴᱮᱯ ᱠᱤᱱ ᱤᱫᱤ ᱟᱠᱟᱫᱼᱟ ᱡᱮ ᱟᱵᱚ ᱱᱚᱣᱟ ᱡᱟᱦᱮᱨ ᱜᱟᱲ ᱠᱚ ᱪᱮᱫ ᱞᱮᱠᱟᱨᱮ ᱜᱷᱮᱨᱟᱣ ᱦᱩᱭ ᱫᱟᱲᱮᱭᱟᱜᱼᱟ ᱟᱨ ᱟᱵᱚᱣᱟᱜ ᱡᱟᱭᱜᱟ ᱪᱮᱫ ᱞᱮᱠᱟ ᱵᱟᱧᱪᱟᱣ ᱠᱟᱛᱮ ᱵᱚᱱ ᱫᱚᱦᱚᱱᱟ᱾ ᱟᱹᱞᱤᱧᱟᱜ ᱱᱮᱦᱚᱨ ᱛᱟᱦᱮᱱ ᱠᱟᱱᱟ ᱡᱚᱛᱚ ᱥᱮᱫ ᱠᱷᱚᱱ ᱜᱮ ᱟᱵᱚ ᱡᱚᱛᱚ ᱦᱚᱲ ᱠᱚᱜᱮ ᱟᱵᱚ ᱱᱚᱣᱟ ᱟᱵᱚᱣᱟᱜ ᱥᱟᱶᱛᱟ ᱪᱮᱫ ᱞᱮᱠᱟ ᱵᱟᱧᱪᱟᱣ ᱠᱟᱛᱮ ᱵᱚᱱ ᱫᱚᱦᱚᱭᱟ, ᱚᱱᱟ ᱵᱟᱠᱷᱨᱟ ᱡᱚᱛᱚ ᱦᱚᱲ ᱥᱮᱫ ᱠᱷᱚᱱ ᱜᱮ ᱪᱮᱥᱴᱟ ᱛᱟᱦᱮᱱ ᱢᱟ᱾ ᱱᱩᱠᱤᱱ ᱟᱥᱮᱠᱟ ᱯᱟᱥᱴᱟ ᱡᱟᱦᱟᱸ ᱩᱫᱽᱭᱚᱢ ᱠᱤᱱ ᱠᱚᱨᱟᱣ ᱟᱠᱟᱫᱼᱟ, ᱪᱟᱣᱞᱮ ᱩᱴᱷᱟᱹᱣ ᱠᱟᱛᱮ ᱛᱮᱦᱮᱧᱟᱜ ᱯᱨᱳᱜᱨᱟᱢ ᱥᱟᱠᱥᱮᱥ ᱵᱟᱠᱷᱨᱟ, ᱚᱱᱠᱟ ᱜᱮ ᱡᱚᱛᱚ ᱦᱚᱲ ᱯᱟᱥᱴᱟ ᱥᱮᱫ ᱠᱷᱚᱱ ᱦᱚᱸ ᱚᱱᱠᱟ ᱜᱮ ᱥᱚᱦᱚᱡᱳᱜᱽ ᱛᱟᱦᱮᱱ ᱢᱟ᱾ ᱟᱞᱮ ᱱᱚᱣᱟ ᱡᱟᱦᱟᱸ ᱛᱤᱨᱤᱝ ᱨᱮ ᱡᱟᱦᱟᱸ ᱟᱥᱮᱠᱟ ᱵᱷᱚᱵᱚᱱ ᱛᱮᱭᱟᱨᱚᱜ ᱠᱟᱱᱟ, ᱚᱱᱟ ᱵᱷᱚᱵᱚᱱ ᱡᱟᱦᱳ, ᱚᱱᱟᱨᱮ ᱟᱞᱮ ᱯᱟᱥᱴᱟ ᱥᱮᱫ ᱠᱷᱚᱱ 30-35 ᱞᱚᱠᱠᱷᱚ ᱴᱟᱠᱟ ᱥᱚᱦᱚᱡᱳᱜᱽ ᱞᱮ ᱮᱢ ᱞᱮᱜᱼᱟ᱾ ᱟᱨ ᱱᱤᱛᱚᱜ ᱡᱮᱛᱮ ᱥᱚᱨᱠᱟᱨ ᱴᱷᱮᱱ ᱠᱷᱚᱱ ᱢᱤᱫᱴᱤᱡ ᱥᱚᱛᱚᱱᱛᱨᱚ ᱥᱚᱦᱟᱭᱚᱛᱟ ᱡᱳᱡᱚᱱᱟ ᱢᱤᱫᱴᱤᱡ ᱦᱮᱡ ᱞᱮᱱᱟ ᱱᱚᱣᱟ ᱦᱮᱨᱤᱴᱮᱡᱽ ᱥᱮᱱᱴᱟᱨ ᱠᱚ ᱵᱟᱠᱷᱨᱟ, ᱩᱱ ᱡᱚᱦᱚᱜ ᱡᱮᱛᱮ ᱵᱮᱲᱟ ᱟᱹᱞᱤᱧ ᱱᱚᱣᱟ ᱨᱟᱭᱨᱚᱝᱯᱩᱨ ᱟᱨ ᱛᱤᱨᱤᱝ ᱨᱮᱱᱟᱜ ᱟᱥᱮᱠᱟ ᱵᱷᱚᱵᱚᱱ ᱵᱟᱠᱷᱨᱟ ᱯᱨᱚᱯᱳᱡᱟᱞ ᱞᱤᱧ ᱵᱷᱮᱡᱟ ᱠᱮᱜᱼᱟ ᱟᱹᱞᱤᱧ ᱥᱮᱫ ᱠᱷᱚᱱ, ᱚᱱᱟ ᱨᱤᱡᱮᱠᱴ ᱠᱟᱛᱮ ᱦᱮᱡ ᱮᱱᱟ᱾ ᱛᱚ ᱟᱹᱰᱤ ᱫᱩᱠ ᱞᱤᱧ ᱵᱩᱡᱷᱟᱹᱣ ᱠᱮᱜᱼᱟ, ᱵᱷᱩᱵᱽᱱᱮᱥᱚᱨ ᱨᱮᱞᱤᱧ ᱛᱟᱦᱮᱸ ᱠᱟᱱᱟ, ᱢᱮᱱᱮᱫ ᱞᱤᱧ ᱱᱚᱣᱟ ᱪᱮᱫ ᱞᱮᱠᱟᱨᱮ ᱨᱤᱡᱮᱠᱴ ᱠᱟᱛᱮ ᱦᱮᱡ ᱮᱱᱟ᱾ ᱥᱚᱢᱚᱭ 4ᱴᱟ ᱛᱟᱦᱮᱸ ᱠᱟᱱᱟ, ᱛᱚ ᱛᱮᱦᱮᱧ 8ᱴᱟ ᱨᱮᱜᱮ ᱱᱳᱴᱤᱯᱷᱤᱠᱮᱥᱚᱱ ᱚᱰᱚᱠᱚᱜᱼᱟ᱾ ᱛᱟᱯᱚᱨᱮ ᱚᱱᱟ ᱵᱮᱲᱟ ᱞᱤᱧ ᱜᱟᱞᱢᱟᱨᱟᱣ ᱠᱮᱜᱼᱟ, ᱟᱫᱚ ᱧᱮᱞ ᱠᱮᱜᱼᱟ ᱠᱚ ᱱᱚᱣᱟ ᱡᱟᱦᱟᱸ ᱟᱥᱮᱠᱟ ᱨᱮᱱᱟᱜ ᱟᱵᱚᱣᱟᱜ ᱯᱷᱩᱞ ᱯᱷᱨᱚᱢ ᱨᱮ ᱮᱥᱳᱥᱤᱭᱮᱥᱚᱱ ᱚᱞ ᱟᱠᱟᱱᱟ, ᱚᱱᱟ ᱠᱷᱟᱹᱛᱤᱨ ᱱᱚᱣᱟ ᱯᱨᱚᱯᱳᱡᱟᱞ ᱠᱚᱫᱚ ᱨᱤᱡᱮᱠᱴ ᱮᱱᱟ᱾ ᱪᱮᱫ ᱞᱟᱹᱜᱤᱫ ᱟᱠᱚ ᱠᱚ ᱵᱷᱟᱹᱵᱤ ᱠᱮᱜᱼᱟ ᱡᱮ ᱟᱹᱰᱤᱜᱟᱱ ᱡᱟᱦᱟᱸ ᱱᱚᱣᱟ ᱵᱚᱥ ᱮᱥᱳᱥᱤᱭᱮᱥᱚᱱ, ᱴᱨᱟᱠ ᱮᱥᱳᱥᱤᱭᱮᱥᱚᱱ, ᱩᱱᱠᱩ ᱦᱚᱸ ᱠᱚᱫᱚ ᱰᱤᱢᱟᱱᱰᱟ ᱡᱮ ᱟᱞᱮ ᱦᱚᱸ ᱴᱟᱠᱟ ᱮᱢᱟ ᱞᱮᱯᱮ ᱢᱮᱱᱛᱮ᱾ ᱟᱹᱞᱤᱧ ᱱᱚᱣᱟ ᱨᱟᱭᱨᱚᱝᱯᱩᱨ ᱛᱷᱟᱱᱟ ᱨᱮᱦᱚᱸ ᱚᱱᱠᱟ ᱜᱮᱞᱤᱧ ᱧᱮᱞ ᱠᱮᱜᱼᱟ ᱡᱮ ᱛᱷᱟᱱᱟ ᱨᱮ ᱢᱤᱫᱴᱤᱡ ᱯᱟᱨᱠ ᱛᱮᱭᱟᱨ ᱟᱠᱟᱱᱟ ᱢᱩᱱᱥᱤᱯᱟᱞᱴᱤ ᱯᱟᱥᱴᱟ ᱥᱮᱫ ᱠᱷᱚᱱ᱾ ᱤᱠᱷᱟᱹᱡ ᱢᱩᱱᱥᱤᱯᱟᱞᱴᱤ ᱨᱮᱱᱟᱜ ᱚᱱᱠᱟ ᱯᱨᱚᱵᱷᱤᱡᱚᱱ ᱦᱚᱸ ᱵᱟᱭ ᱛᱟᱦᱮᱸ ᱠᱟᱱᱟ ᱡᱮ ᱚᱸᱰᱮ ᱯᱟᱨᱠ ᱛᱮᱭᱟᱨᱚᱜ ᱢᱟ ᱢᱮᱱᱛᱮ᱾ ᱚᱱᱟ ᱠᱚ ᱩᱭᱦᱟᱹᱨ ᱠᱟᱛᱮ ᱟᱨ ᱫᱚᱦᱲᱟ ᱢᱤᱫᱴᱤᱡ ᱨᱤᱵᱷᱟᱭᱤᱡᱽ ᱯᱨᱳᱜᱨᱟᱢ ᱞᱤᱧ ᱵᱷᱮᱡᱟ ᱠᱮᱜᱼᱟ ᱛᱤᱨᱤᱝ ᱟᱨ ᱱᱚᱣᱟ ᱨᱟᱭᱨᱚᱝᱯᱩᱨ ᱵᱟᱠᱷᱨᱟ, ᱡᱮ ᱧᱩᱛᱩᱢ ᱠᱟᱹᱡ ᱞᱤᱧ ᱵᱚᱫᱚᱞ ᱠᱮᱜᱼᱟ, ᱚᱞ ᱠᱮᱜᱼᱟ ᱞᱤᱧ Construction of Santal Somaj Bhavan near ᱟᱥᱤᱠᱟ ᱜᱮ ᱠᱷᱟᱹᱞᱤ ᱞᱤᱧ ᱚᱞ ᱠᱟᱫᱟ᱾ ᱥᱟᱸᱜᱮ ᱥᱟᱝ ᱟᱹᱭᱩᱵ 8 ᱵᱟᱡᱟ ᱠᱷᱟᱱ ᱜᱮ ᱢᱩᱠᱷᱭᱚᱢᱚᱱᱛᱨᱤ ᱵᱟᱱᱟᱨ ᱱᱚᱣᱟ ᱟᱥᱤᱠᱟ ᱥᱮᱱᱴᱟᱨ ᱵᱟᱠᱷᱨᱟ 30-30 ᱞᱟᱠᱷ ᱵᱟᱱᱟᱨ ᱛᱤᱨᱤᱝ ᱵᱞᱚᱠ ᱟᱨ ᱨᱟᱭᱨᱚᱝᱯᱩᱨ ᱵᱞᱚᱠ ᱜᱮ ᱢᱚᱧᱡᱩᱨ ᱟᱠᱟᱫᱼᱟᱭ᱾ ᱛᱚ ᱟᱹᱞᱤᱧᱟᱜ ᱢᱮᱱ ᱠᱟᱛᱷᱟ ᱦᱩᱭᱩᱜ ᱠᱟᱱᱟ, ᱟᱵᱚ ᱡᱚᱛᱚ ᱦᱚᱲ ᱯᱟᱦᱴᱟ ᱥᱮᱫ ᱠᱷᱚᱱ ᱠᱟᱹᱡ ᱠᱟᱹᱡ ᱜᱮᱵᱚᱱ ᱪᱮᱥᱴᱟᱭᱟ ᱡᱮ ᱠᱟᱹᱡ ᱢᱟᱱᱮ ᱢᱚᱰᱤᱯᱷᱤᱠᱮᱥᱚᱱ ᱠᱟᱛᱮ ᱡᱟᱦᱟᱸ ᱞᱮᱠᱟ ᱨᱮᱜᱮ ᱠᱟᱹᱢᱤ ᱵᱚᱱ ᱦᱟᱥᱚᱞᱟ᱾ ᱡᱟᱦᱳ ᱱᱚᱣᱟ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱭᱜᱟ ᱵᱟᱠᱷᱨᱟ ᱟᱹᱞᱤᱧ ᱡᱟᱦᱟᱸ ᱛᱤᱥ ᱠᱷᱚᱱ ᱱᱚᱣᱟ ᱢᱚᱭᱩᱨᱵᱷᱚᱸᱡᱽ ᱨᱮᱱᱟᱜ ᱫᱟᱭᱤᱛᱛᱚ ᱞᱤᱧ ᱤᱫᱤ ᱞᱮᱜᱼᱟ, ᱩᱱ ᱡᱚᱦᱚᱜ ᱠᱷᱚᱱ ᱟᱹᱰᱤ ᱜᱮᱞᱤᱧ ᱪᱷᱩᱴᱟᱹᱣ ᱞᱮᱱᱟ ᱡᱮ ᱚᱱᱟ ᱵᱟᱠᱷᱨᱟ ᱡᱟᱦᱟᱸ ᱞᱮᱠᱟ ᱨᱮᱜᱮ ᱥᱚᱦᱟᱭᱚᱛᱟ ᱵᱚᱱ ᱟᱹᱜᱩᱭᱟ ᱢᱮᱱᱛᱮ᱾ ᱡᱟᱦᱟᱸ ᱛᱤᱥ 5T secretary ᱠᱤᱱ ᱦᱮᱡ ᱞᱮᱱᱟ, ᱩᱱ ᱡᱚᱦᱚᱜ ᱠᱚᱞᱮᱠᱴᱚᱨ ᱮ ᱢᱮᱱ ᱠᱮᱜᱼᱟ ᱡᱮ ᱚᱸᱰᱮ ᱫᱚ ᱥᱮᱱᱚᱜ ᱵᱟᱭ ᱜᱟᱱᱚᱜᱼᱟ, ᱪᱮᱫ ᱞᱟᱹᱜᱤᱫ ᱚᱱᱟ ᱱᱤᱛᱚᱜ ᱤᱱᱰᱟᱥᱴᱨᱤᱭᱟᱞ ᱮᱨᱤᱭᱟ ᱨᱮ ᱰᱤᱥᱯᱩᱴ ᱦᱩᱭᱩᱜᱼᱟ ᱢᱮᱱᱛᱮ ᱠᱚᱞᱮᱠᱴᱚᱨ ᱠᱚ ᱵᱟᱵᱚ ᱤᱫᱤ ᱠᱤᱱᱟ᱾ ᱛᱚ ᱟᱛᱳ ᱢᱚᱬᱮ ᱦᱚᱲ ᱥᱟᱞᱟᱜ ᱜᱟᱞᱢᱟᱨᱟᱣ ᱠᱟᱛᱮ ᱩᱱᱠᱩ ᱠᱚ ᱢᱮᱱᱮᱜᱼᱟ, ᱵᱟᱝ, 5T secretary ᱦᱤᱡᱩᱜ ᱢᱟᱜᱮ᱾ ᱡᱟᱦᱟᱸ ᱛᱤᱥ ᱦᱤᱡᱩᱜ ᱨᱮᱱᱟᱜ ᱯᱨᱳᱜᱨᱟᱢ ᱛᱟᱦᱮᱸ ᱠᱟᱱᱟ, ᱤᱱᱟᱹ ᱦᱤᱞᱳᱜ ᱚᱱᱟ ᱰᱟᱸᱰᱵᱩᱥ ᱯᱚᱰᱤᱭᱟ ᱨᱮᱜᱮ ᱠᱟᱹᱛᱤ ᱮᱱᱮᱡ ᱦᱩᱭᱩᱜ ᱠᱟᱱᱟ ᱛᱟᱦᱮᱸᱫ᱾ ᱛᱚ ᱠᱚᱲᱟ ᱠᱚ ᱡᱮᱛᱮ ᱦᱟᱯᱟ ᱠᱚ ᱥᱟᱵ ᱟᱠᱟᱜᱼᱟ, ᱮᱥᱯᱤ ᱨᱤᱯᱳᱨᱴ ᱮ ᱮᱢ ᱠᱮᱜᱼᱟ ᱡᱮ ᱱᱚᱰᱮ ᱦᱟᱯᱟ ᱥᱟᱵ ᱠᱟᱛᱮ ᱦᱚᱲ ᱠᱚᱠᱚ ᱚᱯᱚᱡᱮᱜᱼᱟ, ᱱᱩᱭᱠᱤᱱᱟᱜ ᱯᱨᱳᱜᱨᱟᱢ ᱫᱚᱵᱚ ᱠᱮᱱᱥᱮᱞᱟ ᱢᱮᱱᱛᱮ᱾ ᱮᱥᱰᱤᱳ ᱯᱤᱳ ᱠᱮ ᱤᱫᱤ ᱠᱟᱛᱮ ᱚᱸᱰᱮ ᱞᱤᱧ ᱥᱮᱱ ᱮᱱᱟ ᱟᱨ ᱚᱱᱟ ᱮᱱᱮᱡ ᱨᱮᱱᱟᱜ ᱡᱟᱭᱜᱟ ᱞᱤᱧ ᱜᱷᱩᱸᱪᱟᱹᱣ ᱠᱮᱜᱼᱟ᱾ 5T secretary ᱦᱮᱡ ᱮᱱᱟᱭ, ᱧᱮᱞ ᱠᱮᱜᱼᱟᱭ, ᱢᱩᱠᱷᱭᱚᱢᱚᱱᱛᱨᱤ ᱴᱷᱮᱱ ᱦᱚᱸ ᱠᱷᱚᱵᱚᱨ ᱞᱮ ᱵᱷᱮᱡᱟ ᱠᱮᱜᱼᱟ, ᱡᱟᱦᱳ ᱱᱚᱣᱟ ᱰᱟᱸᱰᱵᱩᱥ ᱵᱟᱠᱷᱨᱟ 10 ᱠᱳᱴᱤ ᱨᱮᱱᱟᱜ ᱯᱨᱚᱯᱳᱡᱟᱞ ᱠᱤᱱ ᱮᱯᱨᱩᱵᱷ ᱟᱠᱟᱜᱼᱟ ᱟᱨ ᱚᱱᱟ ᱴᱮᱱᱰᱟᱨ ᱦᱚᱸ ᱯᱷᱟᱭᱱᱟᱞ ᱟᱠᱟᱱᱟ ᱟᱨ 7 ᱫᱤᱱ ᱵᱷᱤᱛᱤᱨ ᱨᱮᱜᱮ ᱱᱟᱜ ᱚᱸᱰᱮ ᱠᱟᱹᱢᱤ ᱮᱦᱚᱵᱚᱜᱼᱟ᱾ ᱛᱚ ᱟᱹᱞᱤᱧᱟᱜ ᱱᱮᱦᱚᱨ ᱦᱩᱭᱩᱜ ᱠᱟᱱᱟ, ᱟᱵᱚ ᱯᱟᱥᱴᱟ ᱥᱮᱫ ᱠᱷᱚᱱ ᱡᱚᱛᱚ ᱜᱮ ᱱᱚᱣᱟ ᱟᱵᱚᱣᱟᱜ ᱡᱟᱦᱟᱸ ᱛᱤᱱᱟᱹᱜ ᱱᱚᱣᱟ ᱫᱷᱚᱨᱢᱚ ᱯᱤᱴᱷ ᱠᱚ ᱡᱟᱭᱜᱟ ᱠᱚ ᱢᱮᱱᱟᱜᱼᱟ, ᱚᱱᱟ ᱠᱚ ᱵᱟᱧᱪᱟᱣ ᱞᱟᱹᱜᱤᱫ ᱵᱚᱱ ᱪᱮᱥᱴᱟᱭ ᱢᱟ᱾ ᱚᱱᱟᱨᱮ ᱡᱚᱛᱚ ᱦᱚᱲ ᱯᱟᱥᱴᱟ ᱥᱮᱫ ᱠᱷᱚᱱ ᱜᱮ ᱥᱚᱦᱚᱡᱳᱜᱽ ᱜᱮ ᱛᱟᱦᱮᱱ ᱢᱟ᱾ ᱟᱨ ᱟᱥᱤᱠᱟ ᱯᱟᱥᱴᱟ ᱦᱚᱸ ᱠᱷᱚᱱ ᱱᱚᱣᱟ ᱡᱟᱦᱟᱸ ᱛᱮᱦᱮᱧᱟᱜ ᱠᱚᱱᱯᱷᱟᱨᱮᱱᱥ ᱥᱟᱠᱥᱮᱥᱯᱷᱩᱞ ᱦᱩᱭ ᱟᱠᱟᱱᱟ, ᱚᱱᱟ ᱞᱟᱹᱜᱤᱫ ᱡᱚᱛᱚ ᱠᱚᱜᱮ ᱟᱹᱰᱤ ᱟᱹᱰᱤ ᱥᱟᱨᱦᱟᱣ ᱠᱟᱛᱮ ᱟᱹᱞᱤᱧᱟᱜ ᱨᱚᱲ ᱱᱚᱰᱮ ᱜᱮᱞᱤᱧ ᱢᱩᱪᱟᱹᱫᱮᱜᱼᱟ᱾ ᱡᱚᱛᱚ ᱠᱚᱜᱮ ᱡᱚᱦᱟᱨ᱾